कैसा सो रहा था? झूल झूल के। झूल के गोरा हो जाएगा। इस गांव में चोरी बहुत हो रही है। खाली घर में सोना पड़ेगा आज। बहुत मजा आएगा। ᱟᱯᱮᱭᱟᱜ ᱧᱤᱫᱟᱹ ᱴᱨᱮᱱ ᱨᱮ ᱪᱮᱫ ᱠᱚ ᱦᱩᱭᱩᱜᱼᱟ, ᱟᱯᱮ ᱱᱤᱭᱟᱹ ᱵᱨᱤᱡᱽ ᱦᱟᱱᱮ ᱦᱟᱸᱰᱮ ᱯᱮ ᱧᱮᱞ ᱫᱟᱲᱮᱭᱟᱜ ᱠᱟᱱᱟ, ᱦᱟᱣᱲᱟ ᱵᱨᱤᱡᱽ, ᱚᱱᱟ ᱫᱚ ᱦᱟᱣᱲᱟ ᱥᱴᱮᱥᱚᱱ ᱵᱟᱨᱦᱮ ᱥᱮᱫ, ᱱᱤᱭᱟᱹ ᱮᱴᱟᱜ ᱯᱟᱥᱴᱟ ᱥᱮᱫ ᱨᱮ ᱱᱚᱝᱠᱟ ᱦᱮᱱᱟᱜᱼᱟ, ᱞᱟᱹᱴᱩ ᱞᱟᱹᱴᱩ ᱚᱲᱟᱜ ᱦᱮᱱᱟᱜᱼᱟ᱾ ᱱᱤᱛᱚᱜ ᱦᱮᱱᱟᱜ ᱞᱮᱭᱟ ᱟᱞᱮ ᱜᱷᱟᱴᱥᱤᱞᱟ, ᱡᱷᱟᱲᱠᱷᱚᱸᱰ ᱜᱷᱟᱴᱥᱤᱞᱟ ᱥᱴᱮᱥᱚᱱ ᱠᱷᱚᱱ ᱩᱰᱩᱠ, ᱱᱚᱰᱮ ᱞᱮ ᱫᱮᱡ ᱠᱟᱱᱟ᱾ ᱫᱩᱲᱩᱵᱼᱟ ᱦᱮᱱᱟᱜᱼᱟ ᱚᱱᱠᱟ ᱴᱨᱮᱱ ᱞᱮᱠᱟ᱾ ᱟᱨ ᱱᱚᱰᱮ ᱫᱚ ᱡᱟᱦᱟᱱᱟᱜ ᱜᱮ ᱡᱚᱢ ᱧᱩᱣᱟᱜ ᱮᱢ ᱫᱚᱦᱚ ᱫᱟᱲᱮᱭᱟᱜᱼᱟ᱾ ᱱᱚᱰᱮ ᱫᱚᱦᱚ ᱠᱟᱛᱮ ᱟᱢᱮᱢ ᱡᱚᱢ ᱫᱟᱲᱮᱭᱟᱜᱼᱟ ᱡᱟᱦᱟᱱᱟᱜ ᱜᱮ᱾ ᱴᱨᱮᱱ ᱨᱮ ᱫᱮᱡ ᱠᱟᱱ ᱞᱮᱠᱟ ᱵᱟᱝ ᱵᱩᱡᱷᱟᱹᱜᱼᱟ᱾ ᱴᱨᱮᱱ ᱤᱧ ᱢᱮᱱᱮᱫ ᱠᱟᱱ, ᱡᱟᱦᱟᱡᱽ ᱨᱮ ᱫᱮᱡ ᱠᱟᱱ ᱞᱮᱠᱟ ᱯᱷᱤᱞ ᱵᱩᱡᱷᱟᱹᱜ ᱠᱟᱱᱟ ᱥᱮ ᱵᱟᱝ? ᱱᱚᱝᱠᱟᱱᱟᱜ ᱨᱮ ᱫᱮᱡ ᱫᱩᱲᱩᱵ ᱵᱟᱲᱟ ᱠᱟᱱᱟ ᱥᱮ ᱵᱟᱝ? ᱱᱚᱝᱠᱟᱱᱟᱜ ᱤᱭᱟᱹ ᱨᱮ, ᱴᱨᱮᱱ, ᱱᱚᱝᱠᱟᱱᱟᱜ ᱴᱨᱮᱱ ᱥᱤᱴ ᱨᱮ ᱫᱩᱲᱩᱵ ᱜᱮ? ᱞᱟᱦᱟᱨᱮ ᱫᱩᱲᱩᱵ ᱵᱟᱲᱟ ᱠᱟᱱᱟ ᱥᱮ ᱵᱟᱝ ᱱᱚᱝᱠᱟᱱᱟᱜ ᱴᱨᱮᱱ ᱥᱤᱴ ᱨᱮ? First time, first time. ᱟᱪᱪᱷᱟ, ᱜᱟᱛᱮ ᱠᱚ, ᱯᱷᱟᱥᱴ ᱴᱟᱭᱤᱢ ᱱᱚᱝᱠᱟᱱᱟᱜ ᱴᱨᱮᱱ ᱥᱤᱴ ᱨᱮ ᱫᱩᱲᱩᱵᱚᱜ ᱠᱟᱱᱟ᱾ ᱡᱟᱦᱟᱡᱽ ᱨᱮᱱᱟᱜ ᱯᱷᱤᱞ ᱦᱤᱡᱩᱜ ᱠᱟᱱᱟ, ᱡᱟᱦᱟᱡᱽ ᱨᱮ ᱱᱚᱝᱠᱟ ᱜᱮ ᱫᱩᱲᱩᱵᱼᱟ ᱛᱟᱦᱮᱱ ᱠᱟᱱᱟ, ᱱᱚᱝᱠᱟ ᱜᱮ ᱫᱩᱲᱩᱵᱼᱟ ᱛᱟᱦᱮᱱ ᱠᱟᱱᱟ᱾ ᱧᱩᱨᱦᱟᱹᱜ ᱠᱟᱱ ᱛᱟᱹᱠᱤᱱᱟ ᱩᱱᱠᱤᱱᱟᱜ ᱵᱚᱦᱚᱜ ᱪᱮᱛᱟᱱ ᱨᱮ, ᱪᱟᱨᱜᱟ᱾ ᱪᱮᱫᱟᱜ? ᱧᱩᱨᱦᱟᱹᱜ ᱠᱟᱱ ᱛᱟᱹᱠᱤᱱᱟ᱾ ᱪᱷᱟᱲᱟᱣ ᱠᱟᱱ ᱠᱤᱱᱟ᱾ ᱛᱚ ᱯᱟᱵᱽᱞᱤᱠ ᱵᱟᱛᱷᱨᱩᱢ ᱠᱟᱱᱟ ᱛᱚ, ᱱᱟᱥᱮ ᱱᱟᱥᱮ ᱥᱚ ᱧᱚᱜ ᱠᱟᱱᱟ, ᱟᱨ ᱪᱮᱫ ᱮᱢ ᱪᱮᱠᱟ ᱫᱟᱲᱮᱭᱟᱜᱼᱟ, ᱡᱚᱛᱚ ᱜᱮ ᱴᱷᱤᱠ ᱴᱷᱟᱠ ᱜᱮᱭᱟ᱾ ᱯᱟᱵᱽᱞᱤᱠ ᱵᱟᱛᱷᱨᱩᱢ ᱠᱟᱱᱟ ᱴᱨᱮᱱ ᱨᱮ᱾ ᱛᱚ ᱟᱭᱢᱟ ᱦᱚᱲᱟᱜ ᱩᱰᱩᱠ ᱵᱚᱞᱚᱜ ᱚᱱᱠᱟ ᱫᱟᱜ ᱦᱮᱱᱟᱜᱼᱟ, ᱱᱚᱸᱰᱮ ᱫᱟᱜ ᱩᱰᱩᱠᱚᱜ ᱠᱟᱱᱟ, ᱱᱚᱜᱼᱚᱭ ᱴᱷᱤᱠ ᱴᱷᱟᱠ ᱧᱚᱜ ᱜᱮᱭᱟ᱾ ᱱᱚᱜᱼᱚᱭ ᱵᱟᱛᱷᱨᱩᱢ ᱚᱱᱠᱟ ᱫᱩᱲᱩᱵ ᱨᱮᱱᱟᱜ, ᱟᱨ ᱱᱚᱜᱼᱚᱭ ᱟᱹᱨᱩᱵᱚᱜ ᱚᱞ ᱨᱮᱱᱟᱜ ᱞᱟᱭᱤᱴ ᱦᱮᱱᱟᱜᱼᱟ᱾ ᱢᱚᱴᱟᱢᱩᱴᱤ ᱡᱚᱛᱚ ᱜᱮ ᱴᱷᱤᱠ ᱜᱮᱭᱟ᱾ ᱪᱮᱫ ᱴᱮᱥᱚᱱ ᱵᱚᱱ ᱛᱤᱭᱳᱜ ᱠᱮᱫᱟ? ᱱᱤᱛᱚᱜ ᱟᱹᱰᱤ ᱜᱷᱟᱹᱲᱤᱡ ᱪᱟᱞᱟᱜ ᱞᱟᱜᱟᱣ ᱞᱮᱭᱟ᱾ ᱪᱮᱫ? ᱠᱷᱚᱲᱚᱜᱽᱯᱩᱨ ᱴᱮᱥᱚᱱ ᱞᱮ ᱛᱤᱭᱳᱜ ᱠᱮᱫᱟ ᱟᱨ ᱞᱮ ᱪᱟᱞᱟᱜᱼᱟ᱾ ᱠᱷᱚᱲᱚᱜᱽᱯᱩᱨ᱾ ᱤᱧᱟᱹᱜ ᱚᱲᱟᱜ ᱤᱫᱤ ᱜᱮᱭᱟ᱾ ᱴᱟᱭᱤᱢᱤᱝ ᱧᱮᱞ ᱯᱮ ᱠᱟᱱᱟ, ᱤᱱᱟᱹᱜ ᱴᱟᱭᱤᱢ ᱦᱩᱭᱩᱜ ᱠᱟᱱᱟ, ᱛᱤᱱᱟᱹᱜ ᱨᱮ ᱟᱨ ᱛᱤᱱᱟᱹᱜ ᱨᱮᱞᱮ ᱛᱤᱭᱳᱜᱟ? ᱚᱸᱰᱮ 8:53᱾ ᱟᱨ ᱟᱨ ᱵᱷᱤᱰᱤᱭᱳ ᱨᱮ ᱵᱮᱱᱟᱣ ᱛᱟᱦᱮᱱ ᱛᱟᱵᱚᱱᱟ ᱢᱤᱫᱴᱮᱡ ᱤᱱᱟᱹᱜ ᱜᱟᱱ ᱤᱱᱴᱟᱨᱮᱥᱴᱤᱝ᱾ ᱟᱪᱪᱷᱟ, ᱚᱱᱛᱮᱱᱟᱜ ᱫᱟᱜ ᱧᱩ ᱧᱩ ᱛᱮ ᱛᱷᱚᱲᱟ ᱨᱚᱲ ᱠᱚ ᱪᱮᱧᱡᱽ ᱩᱛᱟᱹᱨ ᱟᱠᱟᱱᱟ, ᱨᱚᱲ ᱵᱟᱝ, ᱡᱩᱫᱟᱹ ᱜᱮ ᱨᱚᱲ ᱩᱰᱩᱠᱚᱜ ᱠᱟᱱᱟ᱾ ᱛᱚ ᱟᱨ ᱢᱤᱫᱴᱮᱱ ᱦᱤᱡᱩᱜᱼᱟ ᱦᱟᱸᱜ, ᱢᱤᱫᱴᱮᱱ ᱟᱹᱰᱤ ᱞᱟᱹᱴᱩ ᱜᱟᱰᱟ, ᱢᱮᱱᱫᱚ ᱪᱮᱫ ᱥᱚᱢᱩᱫᱨᱚ ᱞᱮᱠᱟᱭ ᱩᱫᱩᱜ ᱟᱯᱮᱭᱟ ᱦᱟᱸᱜ, ᱵᱷᱤᱰᱤᱭᱳ ᱨᱮ ᱛᱟᱦᱮᱱ ᱛᱟᱵᱚᱱ ᱯᱮ, ᱛᱚᱵᱮ ᱯᱮ ᱧᱮᱞ ᱫᱟᱲᱮᱭᱟᱜᱼᱟ᱾ ᱛᱚ ᱵᱚᱭᱦᱟ, ᱱᱤᱭᱟᱹ ᱥᱴᱮᱥᱚᱱ ᱧᱩᱛᱩᱢ ᱪᱮᱫ ᱠᱟᱱᱟ? ᱱᱤᱭᱟᱹ? ᱦᱮᱸ? ᱱᱤᱭᱟᱹ ᱥᱴᱮᱥᱚᱱ ᱧᱩᱛᱩᱢ ᱫᱚ ᱦᱩᱭᱩᱜ ᱠᱟᱱᱟ ᱠᱷᱚᱲᱚᱜᱽᱯᱩᱨ᱾ ᱚ, ᱱᱤᱭᱟᱹ ᱥᱴᱮᱥᱚᱱ ᱨᱮᱱᱟᱜ ᱧᱩᱛᱩᱢ ᱫᱚ ᱦᱩᱭᱩᱜ ᱠᱟᱱᱟ ᱠᱷᱚᱲᱚᱜᱽᱯᱩᱨ᱾ ᱱᱚᱰᱮ ᱠᱚ ᱛᱤᱸᱜᱩ ᱟᱠᱟᱫᱟ᱾ ᱛᱚ ᱱᱟᱥᱮᱭᱟᱜ ᱪᱟ ᱵᱤᱥᱠᱩᱴ ᱡᱚᱢ ᱦᱩᱭᱩᱜ ᱠᱟᱱᱟ᱾ ᱱᱚᱣᱟ ᱫᱚ ᱞᱤᱢᱵᱩ ᱪᱟ ᱠᱟᱱᱟ᱾ ᱧᱩ ᱨᱮ ᱟᱹᱰᱤ ᱢᱚᱡᱽ ᱵᱩᱡᱷᱟᱹᱜ ᱠᱟᱱᱟ᱾ ᱛᱚ ᱜᱟᱛᱮ ᱠᱚ, ᱧᱮᱞ ᱠᱮᱫᱟ ᱯᱮ ᱜᱟᱰᱟ, ᱢᱚᱡᱽ ᱛᱮ ᱵᱟᱹᱧ ᱩᱫᱩᱜ ᱫᱟᱲᱮᱭᱟᱜ ᱯᱮᱭᱟ, ᱪᱮᱫᱟᱜ ᱥᱮ ᱠᱮᱢᱮᱨᱟ ᱚᱱ ᱵᱟᱝ ᱛᱟᱦᱮᱸ ᱠᱟᱱᱟ᱾ ᱛᱚ ᱯᱟᱨᱚᱢ ᱴᱷᱤᱠ ᱮᱱᱟ, ᱟᱫᱚ ᱢᱳᱵᱟᱭᱤᱞ ᱤᱧ ᱚᱱ ᱠᱮᱫᱟ᱾ ᱫᱩᱠ ᱵᱩᱡᱷᱟᱹᱜ ᱠᱟᱱᱟ᱾ ᱧᱮᱞ ᱤᱧᱟᱹᱜ ᱱᱤᱭᱟᱹ ᱡᱚᱴᱟᱣ ᱛᱮ ᱦᱮᱱᱟᱜ ᱠᱷᱟᱡ, ᱚᱱᱟ ᱠᱚᱨᱮ ᱡᱩᱫᱤ ᱞᱟᱦᱟ ᱨᱮᱠᱚ ᱠᱮᱢᱮᱨᱟ ᱟᱠᱟᱫ ᱠᱷᱟᱡ ᱫᱚ᱾ ᱦᱮᱱᱟᱭᱟ ᱜᱷᱚᱲᱟ, ᱥᱟᱫᱚᱢ᱾ ᱥᱟᱫᱚᱢ ᱠᱚ ᱛᱤᱸᱜᱩ ᱵᱟᱲᱟ ᱟᱠᱟᱫ ᱠᱚᱣᱟ ᱱᱟᱜ ᱨᱮᱱ ᱠᱚ ᱡᱚᱢ ᱫᱚᱠᱚ᱾ ᱦᱟᱱᱟ ᱨᱮ᱾ ᱱᱤᱭᱟᱹ ᱫᱚ ᱞᱟᱛᱟᱨ ᱧᱚᱜ ᱛᱮ ᱪᱟᱞᱟᱜ ᱠᱟᱱᱟ, ᱦᱟᱱᱟᱴᱟᱜ ᱴᱨᱮᱱ ᱫᱚ ᱱᱟᱥᱮᱭᱟᱜ ᱪᱚᱴ ᱧᱚᱜ ᱛᱮ᱾ ᱟᱨ ᱱᱟᱥᱮᱭᱟᱜ ᱠᱷᱟᱡ ᱜᱮ ᱦᱟᱸᱜ, ᱟᱨ ᱱᱟᱥᱮᱭᱟᱜ ᱠᱷᱟᱡ ᱜᱮ ᱦᱟᱸᱜ ᱟᱞᱮ ᱦᱟᱣᱲᱟ ᱞᱮ ᱛᱤᱭᱳᱜᱟ᱾ ᱟᱨ ᱱᱟᱥᱮᱭᱟᱜ ᱠᱷᱟᱡ ᱜᱮ ᱦᱟᱸᱜ ᱟᱞᱮ ᱦᱟᱣᱲᱟ ᱞᱮ ᱛᱤᱭᱳᱜᱟ᱾ ᱤᱧ ᱩᱫᱩᱜ ᱚᱠᱟᱛᱮ ᱴᱨᱮᱱ ᱱᱚᱜᱼᱚᱭ ᱟᱞᱮ ᱯᱷᱮᱰ ᱱᱚᱜᱼᱚᱭ ᱴᱨᱮᱱ, ᱢᱤᱫ ᱛᱟᱞᱟ ᱴᱨᱮᱱ ᱪᱟᱞᱟᱜ ᱠᱟᱱᱟ, ᱦᱤᱡᱩᱜ ᱠᱟᱱᱟ, ᱵᱚᱦᱚᱜ ᱠᱷᱚᱱ᱾ ᱦᱟᱱᱟ ᱟᱲᱮ ᱠᱷᱚᱡ, ᱱᱤᱭᱟᱹ ᱟᱲᱮ ᱠᱷᱚᱡ, ᱵᱟᱱᱟᱨ ᱟᱲᱮ ᱠᱷᱚᱡ ᱴᱨᱮᱱ ᱪᱟᱞᱟᱜ ᱠᱟᱱᱟ᱾ ᱯᱩᱨᱟᱹ ᱞᱩᱛᱩᱨ ᱨᱮ ᱟᱣᱟᱡᱽ ᱟᱸᱡᱚᱢᱚᱜ ᱠᱟᱱᱟ᱾ ᱟᱨ ᱜᱚᱨᱚᱢ ᱠᱟᱱᱟ ᱴᱨᱮᱱ ᱨᱮ ᱫᱮᱡ ᱫᱮᱡ ᱛᱮ᱾ ᱤᱭᱟᱹ ᱢᱟ ᱴᱷᱤᱠ ᱜᱮ, ᱢᱟᱱᱮ ᱱᱤᱭᱟᱹ ᱢᱟ ᱴᱷᱤᱠ ᱧᱚᱜ ᱜᱮ, ᱵᱟᱝᱠᱷᱟᱡ ᱯᱟᱵᱽᱞᱤᱠ ᱴᱨᱮᱱ ᱢᱟ ᱟᱨᱚ ᱟᱹᱰᱤ ᱟᱹᱲᱤᱥ ᱜᱚᱨᱚᱢ ᱟᱹᱭᱠᱟᱹᱣ ᱠᱚᱜᱼᱟ᱾ ᱴᱨᱮᱱ ᱠᱚ ᱛᱤᱸᱜᱩ ᱠᱮᱫᱟ, ᱧᱮᱞ ᱯᱮ ᱱᱚᱜᱼᱚᱭ ᱟᱞᱮ ᱯᱷᱮᱰ ᱨᱮ ᱱᱚᱜᱼᱚᱭ ᱵᱚᱦᱚᱜ ᱠᱚ ᱛᱤᱸᱜᱩ ᱟᱠᱟᱫᱼᱟ᱾ ᱱᱚᱜᱼᱚᱭ ᱱᱤᱭᱟᱹ ᱫᱚ ᱱᱚᱰᱮ ᱞᱳᱠᱳ ᱯᱟᱭᱞᱚᱴ ᱱᱮ LPG, ᱥᱚᱨᱤ, ᱪᱮᱫ ᱠᱚ ᱢᱮᱛᱟ ᱠᱚᱣᱟ? ᱟᱨ ᱵᱟᱰᱟᱭ, ᱟᱞᱮ ᱡᱚᱠᱷᱚᱱ ᱞᱮ ᱦᱤᱡᱩᱜ ᱠᱟᱱ ᱛᱟᱦᱮᱱᱚᱜᱼᱟ ᱟᱞᱮ ᱥᱮᱫ ᱠᱷᱚᱡ, ᱫᱟᱨᱡᱤᱞᱤᱝ ᱰᱤᱥᱴᱨᱤᱠᱴ ᱠᱷᱚᱱ ᱡᱷᱟᱲᱠᱷᱚᱸᱰ, ᱛᱚᱠᱷᱚᱱ ᱫᱚ ᱨᱮᱭᱟᱲ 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 ᱵᱩᱡᱷᱟᱹᱜ ᱠᱟᱱ ᱛᱟᱦᱮᱱᱟ᱾ ᱛᱚ ᱩᱭᱩᱣᱟᱜ ᱠᱚᱞᱮ ᱟᱹᱜᱩ ᱞᱮᱫᱟ, ᱡᱟᱠᱮᱴ᱾ ᱟᱨ ᱱᱚᱛᱮ ᱦᱮᱡ ᱠᱟᱛᱮ ᱢᱟ ᱠᱟᱡᱟᱠ ᱡᱟᱹᱥᱛᱤ ᱜᱚᱨᱚᱢ, ᱫᱤᱱ ᱨᱮ ᱯᱩᱨᱟᱹᱭ ᱥᱤᱛᱩᱝ ᱫᱟ ᱟᱨ ᱧᱤᱫᱟᱹ ᱠᱟᱡᱟᱠ ᱠᱟᱡᱟᱠ ᱮ ᱫᱟᱜ ᱫᱟ, ᱦᱚᱭ ᱫᱟᱭ, ᱯᱩᱨᱟᱹ ᱦᱚᱭ ᱫᱟᱭ, ᱫᱟᱜ ᱫᱟᱭ᱾ ᱟᱨ ᱛᱮᱦᱮᱧ ᱦᱚᱸ ᱱᱚᱜᱼᱚᱭ ᱞᱮ ᱨᱩᱣᱟᱹᱲᱚᱜ ᱠᱟᱱᱟ, ᱛᱮᱦᱮᱧ 6 ᱛᱟᱹᱨᱤᱠᱷ ᱠᱟᱱᱟ, 6, 7 ᱛᱟᱹᱨᱤᱠᱷ ᱠᱟᱱ, ᱛᱮᱦᱮᱧ 7 ᱛᱟᱹᱨᱤᱠᱷ, ᱛᱮᱦᱮᱧ 7 ᱛᱟᱹᱨᱤᱠᱷ ᱠᱟᱱᱟ᱾ ᱟᱨ ᱛᱮᱦᱮᱧ ᱦᱚᱸ ᱱᱚᱜᱼᱚᱭ ᱫᱟᱜ ᱨᱮᱱᱟᱜ ᱥᱚᱢᱵᱷᱚᱵ ᱢᱮᱱᱟᱜᱼᱟ, ᱦᱩᱰᱩᱨ ᱫᱟᱭ, ᱵᱤᱡᱽᱞᱤ ᱫᱟᱭ᱾ ᱟᱨ ᱱᱤᱛ ᱯᱮ ᱧᱮᱞ ᱫᱟᱲᱮᱭᱟᱜ ᱠᱟᱱᱟ ᱪᱚ, ᱱᱚᱝᱠᱟ ᱛᱮᱠᱚ ᱠᱟᱹᱢᱤ ᱵᱟᱲᱟᱭᱮᱫᱟ᱾ ᱞᱟᱜᱽᱵᱷᱟᱜᱽ ᱟᱞᱮ ᱱᱤᱛᱚᱜ ᱞᱟᱜᱽᱵᱷᱟᱜᱽ ᱦᱟᱣᱲᱟ ᱥᱴᱮᱥᱚᱱ ᱞᱮ ᱛᱤᱭᱳᱜ ᱫᱟ ᱦᱟᱸᱜ᱾ ᱛᱟᱦᱞᱮ ᱨᱮᱱᱟᱜ ᱥᱚᱢᱵᱷᱚᱵ ᱢᱮᱱᱟᱜᱼᱟ᱾ ᱟᱫᱚ ᱫᱟᱜ ᱞᱮᱠᱷᱟᱱ ᱧᱤᱫᱟᱹ ᱞᱮ ᱴᱨᱟᱵᱷᱮᱞ, ᱪᱮᱫᱟᱜ ᱥᱮ ᱧᱤᱫᱟᱹ ᱞᱮ ᱦᱮᱡ ᱞᱮᱱᱟ ᱞᱮ ᱚᱱᱛᱮ ᱠᱷᱚᱡ, ᱛᱚ ᱩᱱ ᱥᱚᱢᱚᱭ ᱫᱚ ᱧᱤᱫᱟᱹᱭ ᱫᱟᱜ ᱞᱮᱫᱟ, ᱟᱨ ᱫᱟᱜ ᱜᱮ ᱛᱟᱦᱮᱱᱟ, ᱟᱫᱚ ᱦᱤᱡᱩᱜ ᱥᱚᱢᱚᱭ ᱟᱹᱰᱤ ᱢᱚᱡᱽ ᱵᱩᱡᱷᱟᱹᱣ ᱮᱱᱟ᱾ ᱟᱫᱚ ᱴᱨᱮᱱ ᱛᱮ ᱪᱟᱞᱟᱜ ᱫᱚ ᱫᱟᱜ ᱠᱟᱛᱮ ᱢᱚᱡᱽ ᱵᱩᱡᱷᱟᱹᱜ ᱠᱟᱱᱟ, ᱨᱮᱭᱟᱲ ᱨᱮᱭᱟᱲ᱾ ᱟᱨ ᱱᱚᱝᱠᱟ ᱦᱚᱭ ᱦᱚᱸ ᱞᱚᱞᱚ ᱜᱮ ᱟᱹᱭᱠᱟᱹᱜ ᱠᱟᱱᱟ, ᱟᱨ ᱩᱫᱽᱜᱟᱹᱨ ᱠᱟᱱᱟ ᱢᱚᱡᱽ᱾ ᱦᱮᱸ᱾ ᱥᱮᱴᱮᱨ ᱱᱟᱞᱮ ᱦᱟᱣᱲᱟ ᱥᱴᱮᱥᱚᱱ ᱞᱮ ᱛᱤᱭᱳᱜ ᱠᱮᱫᱟ᱾ ᱱᱚᱝᱠᱟ ᱚᱱᱠᱟ ᱛᱮ ᱧᱮᱞ ᱞᱮ ᱯᱷᱮᱰ ᱮᱱ ᱛᱟᱞᱮᱭᱟ᱾ ᱦᱟᱣᱲᱟ ᱥᱴᱮᱥᱚᱱ ᱞᱮ ᱯᱷᱮᱰ ᱮᱱᱟ᱾ ᱛᱚ ᱱᱤᱛᱚᱜ ᱱᱚᱰᱮ ᱠᱷᱚᱡ ᱰᱟᱭᱨᱮᱠᱴ ᱥᱤᱞᱤᱜᱩᱲᱤ ᱪᱟᱞᱟᱜ ᱨᱮᱱᱟᱜ ᱴᱨᱮᱱ ᱢᱮᱱᱟᱜ ᱛᱟᱞᱮᱭᱟ᱾ ᱱᱚᱝᱠᱟᱛᱮ ᱱᱩᱠᱩ ᱠᱚ ᱦᱤᱡᱩᱜ ᱠᱟᱱᱟ, ᱱᱚᱰᱮ ᱱᱩᱠᱩ ᱦᱮᱱᱟᱜ ᱠᱚᱣᱟ, ᱱᱚᱝᱠᱟ ᱛᱮᱠᱚ ᱫᱩᱲᱩᱵ ᱵᱟᱲᱟ ᱟᱠᱟᱱ ᱛᱟᱞᱮᱭᱟ ᱟᱨ ᱨᱮᱱ ᱴᱤᱢ᱾ ᱛᱚ ᱟᱹᱰᱤ ᱞᱟᱹᱴᱩ ᱥᱴᱮᱥᱚᱱ ᱠᱟᱱ ᱜᱮᱭᱟ ᱱᱚᱰᱮᱱᱟᱜ᱾ ᱛᱚ ᱟᱨᱦᱚᱸ ᱤᱧ ᱩᱫᱩᱜ ᱟᱯᱮᱭᱟ, ᱦᱟᱱᱛᱮ ᱨᱮ ᱟᱹᱰᱤ ᱞᱟᱹᱴᱩ ᱞᱟᱹᱴᱩ ᱯᱟᱝᱠᱷᱟ ᱞᱮᱠᱟ ᱦᱮᱱᱟᱜᱼᱟ, ᱚᱱᱮ ᱚᱱᱠᱟ ᱛᱮᱯᱮ ᱧᱮᱞ ᱫᱟᱲᱮᱭᱟᱜ ᱠᱟᱱᱟ ᱱᱤᱭᱟᱹ ᱦᱟᱣᱲᱟ ᱥᱴᱮᱥᱚᱱ ᱨᱮᱱᱟᱜ ᱱᱤᱭᱟᱹ ᱯᱷᱮᱰ ᱨᱮᱜᱮ ᱚᱱᱟ ᱡᱟᱦᱟᱸ ᱵᱨᱤᱡᱽ ᱱᱟᱥᱮᱭᱟᱜ ᱞᱟᱦᱟᱧ ᱩᱫᱩᱜ ᱟᱫ ᱯᱮᱭᱟ, ᱚᱱᱟ ᱫᱚ ᱱᱤᱭᱟᱹ ᱯᱷᱮᱰ ᱨᱮᱜᱮ ᱯᱮ ᱧᱮᱞ ᱠᱮᱫᱟ, ᱡᱟᱦᱟᱸ ᱫᱚ ᱚᱱᱟ ᱵᱨᱤᱡᱽ ᱥᱴᱤᱞ ᱨᱮᱱᱟᱜ ᱤᱧ ᱩᱫᱩᱜ ᱟᱫ ᱯᱮᱭᱟ, ᱦᱟᱣᱲᱟ ᱥᱴᱮᱥᱚᱱ, ᱦᱟᱣᱲᱟ ᱵᱨᱤᱡᱽ, ᱦᱟᱣᱲᱟ ᱵᱨᱤᱡᱽ ᱤᱧ ᱩᱫᱩᱜ ᱟᱫ ᱯᱮᱭᱟ, ᱱᱤᱭᱟᱹ ᱯᱷᱮᱰ ᱨᱮᱜᱮ ᱛᱟᱦᱮᱸ ᱠᱟᱱᱟ᱾ ᱛᱚ ᱱᱤᱛᱚᱜ ᱟᱞᱮ ᱚᱸᱰᱮᱱᱟᱜ ᱜᱮ ᱢᱤᱫᱴᱮᱡ ᱥᱴᱮᱥᱚᱱ, ᱚᱸᱰᱮᱱᱟᱜ ᱜᱮ ᱦᱟᱣᱲᱟ ᱥᱴᱮᱥᱚᱱ ᱨᱮ ᱦᱮᱱᱟᱜ ᱞᱮᱭᱟ᱾ ᱛᱚ ᱴᱷᱤᱠ ᱜᱮᱭᱟ, ᱟᱨᱦᱚᱸ ᱤᱧ ᱩᱫᱩᱜ ᱟᱯᱮ ᱞᱟᱦᱟ ᱥᱮᱫ ᱱᱚᱛᱮᱱᱟᱜ ᱯᱮ ᱵᱷᱤᱰᱤᱭᱳ ᱨᱮ ᱵᱮᱱᱟᱣ ᱛᱟᱦᱮᱱ ᱛᱟᱵᱚᱱ ᱯᱮ᱾ ᱱᱚᱝᱠᱟᱛᱮ ᱦᱚᱲ ᱯᱮ ᱧᱮᱞ ᱫᱟᱲᱮᱭᱟᱜ ᱠᱟᱱᱟ, ᱯᱩᱨᱟᱹ ᱵᱷᱤᱲ ᱜᱮᱭᱟ ᱟᱹᱰᱤ ᱡᱟᱹᱥᱛᱤ᱾ ᱥᱴᱮᱥᱚᱱ ᱨᱮ ᱯᱩᱨᱟᱹ ᱟᱹᱰᱤ ᱵᱷᱤᱲ ᱜᱮᱭᱟ᱾ ᱱᱚᱰᱮᱱᱟᱜ ᱥᱴᱮᱥᱚᱱ ᱛᱷᱚᱲᱟ ᱠᱷᱟᱛᱟᱨᱱᱟᱠ ᱧᱚᱜ ᱜᱮᱭᱟ, ᱛᱷᱚᱲᱟ ᱠᱚ ᱰᱟᱹᱠᱩ ᱜᱮᱭᱟ ᱞᱟᱹᱭᱟᱠᱚ᱾ ᱛᱚ ᱵᱷᱤᱰᱤᱭᱳ ᱵᱮᱱᱟᱣ ᱨᱮᱱᱟᱜ ᱥᱚᱢᱵᱷᱚᱵ ᱵᱟᱹᱱᱩᱜᱼᱟ ᱤᱱᱟᱹᱜ ᱨᱟᱸᱜᱟᱣ᱾ ᱛᱚ ᱟᱞᱮ ᱞᱮ ᱪᱟᱞᱟᱜ ᱠᱟᱱᱟ, ᱱᱚᱝᱠᱟᱛᱮ ᱫᱩᱲᱩᱵ ᱯᱮᱨᱮᱡ ᱠᱟᱱᱟ ᱠᱚ, ᱜᱚᱴᱟ ᱦᱚᱲ ᱦᱮᱱᱟᱜ ᱠᱚᱣᱟ᱾ ᱚᱲᱟᱜ ᱨᱮᱵᱚᱱ ᱧᱮᱞ ᱵᱟᱲᱟ ᱟᱠᱟᱫ ᱠᱟᱹᱴᱤᱡ ᱠᱟᱹᱴᱤᱡ ᱯᱷᱮᱱ ᱩᱫᱽᱜᱟᱹᱨ ᱨᱮᱵᱚᱱ ᱪᱟᱹᱞᱩᱭᱟ, ᱢᱮᱱᱠᱷᱟᱱ ᱱᱚᱰᱮ ᱤᱱᱟᱹᱜ ᱰᱷᱮᱨ ᱦᱚᱲ ᱯᱟᱝᱠᱷᱟ ᱦᱟᱣᱟ ᱮᱢ ᱞᱟᱹᱜᱤᱫ ᱟᱹᱰᱤ ᱞᱟᱹᱴᱩ ᱞᱟᱹᱴᱩ ᱯᱷᱮᱱ ᱦᱮᱱᱟᱜᱼᱟ᱾ ᱛᱚ ᱫᱮᱞᱟᱧ ᱩᱫᱩᱜ ᱟᱯᱮᱭᱟ ᱚᱱᱟ ᱯᱷᱮᱱ ᱛᱤᱱᱟᱹᱜ ᱞᱟᱹᱴᱩ ᱯᱷᱮᱱ ᱨᱮᱱᱟᱜ ᱪᱮᱫ ᱞᱮᱠᱟ ᱦᱟᱣᱟ ᱦᱤᱡᱩᱜ ᱠᱟᱱᱟ᱾ ᱡᱟ ᱯᱷᱮᱱ ᱨᱮᱱᱟᱜ ᱠᱟᱛᱷᱟᱧ ᱞᱟᱹᱭ ᱟᱵᱚᱱ ᱠᱟᱱ ᱛᱟᱦᱮᱱᱟ, ᱚᱱᱟ ᱫᱚ ᱱᱚᱜᱼᱚᱭ ᱱᱚᱰᱮ ᱞᱟᱹᱴᱩ ᱞᱟᱹᱴᱩ ᱱᱚᱝᱠᱟᱱᱟᱜ ᱯᱷᱮᱱ ᱯᱟᱞᱮᱫ ᱵᱟᱯᱮ ᱧᱮᱞ ᱵᱟᱲᱟ ᱟᱠᱟᱫᱟ, ᱚᱸᱰᱮ ᱧᱮᱞ ᱛᱟᱵᱚᱱ ᱯᱮ᱾ ᱟᱹᱰᱤ ᱞᱟᱹᱴᱩ ᱞᱟᱹᱴᱩ ᱧᱮᱞᱚᱜ ᱠᱟᱱᱟ, ᱧᱮᱞ ᱯᱮ, ᱡᱟᱦᱟᱸ ᱫᱚ ᱫᱤᱞᱞᱤ ᱠᱟᱱᱟᱜ ᱵᱟᱜᱟᱱ ᱞᱮᱠᱟ ᱧᱮᱞᱚᱜ ᱠᱟᱱᱟ᱾ ᱞᱟᱦᱟ ᱨᱮᱜᱮ ᱟᱞᱮ ᱫᱚ ᱚᱱᱞᱟᱭᱤᱱ ᱨᱮ ᱠᱟᱴᱟᱣ ᱦᱩᱭ ᱠᱟᱱᱟ ᱟᱞᱮᱭᱟᱜ ᱴᱤᱠᱤᱴ ᱫᱚ᱾ ᱟᱞᱮ, ᱪᱮᱫ ᱠᱟᱱᱟ? ᱟᱪᱪᱷᱟ᱾ ᱟᱪᱪᱷᱟ, ᱯᱷᱮᱱ ᱦᱚᱸᱜᱼᱚᱭ ᱯᱮ ᱧᱮᱞ ᱫᱟᱲᱮᱭᱟᱜ ᱠᱟᱱᱟ, ᱛᱤᱱᱟᱹᱜ ᱞᱟᱹᱴᱩ ᱞᱟᱹᱴᱩ ᱯᱷᱮᱱ ᱦᱮᱱᱟᱜᱼᱟ ᱱᱚᱰᱮ᱾ ᱛᱚ ᱦᱚᱭ ᱫᱚ ᱦᱤᱡᱩᱜ ᱠᱟᱱᱟ ᱥᱮ ᱵᱟᱝ ᱦᱤᱡᱩᱜ ᱠᱟᱱᱟ, ᱚᱠᱚᱭ ᱞᱟᱹᱭ ᱫᱟᱲᱮᱭᱟᱜ ᱪᱚᱝ᱾ ᱢᱮᱱᱠᱷᱟᱱ ᱱᱤᱭᱟᱹ ᱧᱮᱞ ᱞᱟᱹᱜᱤᱫ ᱛᱚ ᱧᱮᱞ ᱛᱮ ᱵᱷᱟᱜᱮ ᱧᱮᱞᱚᱜ ᱠᱟᱱᱟ᱾ ᱡᱷᱟᱲᱠᱷᱚᱸᱰ ᱨᱮ ᱦᱮᱡ ᱠᱟᱱᱟᱞᱮ ᱥᱮᱛᱟᱜ 4 ᱵᱟᱡᱮ ᱵᱮᱨᱮᱫ ᱠᱟᱛᱮ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱵᱟᱝ ᱫᱚ ᱩᱛᱩ ᱵᱟᱝ ᱫᱚ ᱫᱟᱜ ᱧᱩ ᱛᱮᱞᱮ ᱥᱮᱴᱮᱨ ᱟᱠᱟᱱ᱾ ᱱᱚᱜᱼᱚ ᱱᱚᱝᱠᱟ ᱛᱮ ᱦᱮᱱᱟᱜ ᱠᱚᱣᱟ, ᱧᱮᱞ ᱫᱟᱲᱮᱭᱟᱜ ᱠᱟᱱᱟ ᱯᱮ᱾ ᱟᱵᱮᱱ ᱥᱟᱶᱛᱮ ᱨᱮᱸᱜᱮᱡ ᱨᱚᱲ ᱟᱸᱡᱚᱢ ᱫᱟᱲᱮᱭᱟᱜ ᱠᱟᱱ ᱜᱮᱭᱟ, ᱨᱚᱲ ᱪᱟᱵᱟ ᱟᱠᱟᱱᱟ, ᱟᱞᱟᱜ ᱠᱟᱱᱟ, ᱫᱟᱜ ᱧᱩ ᱧᱩ ᱛᱮ ᱟᱞᱟᱜ ᱠᱟᱱᱟ᱾ ᱟᱹᱰᱤ ᱟᱹᱰᱤ ᱛᱮ᱾ ᱛᱚ ᱟᱞᱮ ᱥᱴᱮᱥᱚᱱ ᱵᱷᱤᱛᱨᱤ ᱠᱷᱚᱱ ᱞᱮ ᱩᱰᱩᱠ ᱠᱟᱱᱟ ᱵᱟᱨᱦᱮ ᱥᱮᱫ᱾ ᱱᱚᱛᱮ ᱯᱮ ᱧᱮᱞ ᱫᱟᱲᱮᱭᱟᱜ ᱠᱟᱱᱟ ᱵᱟᱨᱦᱮ ᱥᱮᱫ ᱱᱚᱜᱼᱚᱭ ᱱᱚᱝᱠᱟ ᱛᱮ ᱱᱚᱝᱠᱟ ᱢᱳᱥᱚᱢ ᱦᱮᱱᱟᱜᱼᱟ᱾ ᱱᱤᱛᱚᱜ ᱜᱮ ᱞᱚᱜᱚᱱ ᱢᱟᱪᱷᱟ, ᱱᱤᱛᱚᱜ ᱜᱮ ᱫᱟᱜ ᱠᱮᱫᱟ, ᱛᱷᱤᱨ ᱠᱮᱫᱟᱭ᱾ ᱱᱚᱛᱮᱱᱟᱜ ᱢᱳᱥᱚᱢ ᱵᱩᱡᱷᱟᱹᱣ ᱜᱮ ᱵᱟᱝ ᱵᱩᱡᱷᱟᱹᱜ ᱠᱟᱱᱟ, ᱯᱩᱨᱟᱹ ᱥᱤᱛᱩᱝ ᱫᱟ, ᱟᱨᱦᱚᱸ ᱟᱪᱠᱟ ᱜᱮ ᱫᱟᱜ ᱫᱟ, ᱪᱮᱫ ᱮᱢ ᱵᱩᱡᱷᱟᱹᱣᱟ? ᱛᱚ ᱦᱤᱡᱩᱜ ᱥᱚᱢᱚᱭ ᱜᱚᱨᱚᱢ ᱠᱟᱱ ᱛᱟᱦᱮᱱᱚᱜᱼᱟ, ᱟᱨᱦᱚᱸ ᱟᱪᱠᱟᱭ ᱦᱚᱭᱮᱫ ᱛᱟᱦᱮᱱᱚᱜᱼᱟ, ᱛᱷᱚᱲᱟ ᱨᱮᱭᱟᱲ ᱵᱩᱡᱷᱟᱹᱜ ᱠᱟᱱ ᱛᱟᱦᱮᱱᱚᱜᱼᱟ᱾ ᱛᱚ ᱱᱤᱛᱚᱜ ᱢᱟ ᱟᱨ ᱚᱸᱰᱮ ᱠᱷᱚᱱ ᱥᱴᱮᱥᱚᱱ ᱠᱷᱚᱱ ᱩᱰᱩᱠ ᱠᱟᱛᱮ ᱱᱤᱛᱚᱜ ᱵᱩᱡᱷᱟᱹᱜ ᱠᱟᱱᱟ, ᱧᱮᱞ ᱫᱟᱲᱮᱭᱟᱜ ᱠᱟᱱᱟ ᱯᱮ, ᱞᱚᱞᱚ ᱜᱮ ᱟᱨ ᱥᱤᱛᱩᱝ ᱛᱤᱱᱟᱹᱜ ᱨᱟᱸᱜᱟᱣ᱾ ᱱᱤᱛᱚᱜ ᱜᱮ ᱢᱳᱥᱚᱢ ᱛᱷᱚᱲᱟᱭ ᱵᱚᱫᱚᱞ ᱠᱟᱜ ᱛᱟᱦᱮᱱᱟ, ᱛᱤᱱᱟᱹᱜ ᱯᱟᱣᱟᱨ ᱥᱤᱛᱩᱝ ᱦᱮᱱᱟᱜᱼᱟ ᱱᱤᱛᱚᱜ, ᱧᱮᱞ ᱫᱟᱲᱮᱭᱟᱜ ᱠᱟᱱᱟ ᱯᱮ᱾ ᱟᱨ ᱱᱤᱭᱟᱹ ᱚᱲᱟᱜ ᱯᱮ ᱧᱮᱞ ᱫᱟᱲᱮᱭᱟᱜ ᱠᱟᱱᱟ, ᱪᱮᱫ ᱚᱲᱟᱜ ᱠᱟᱱᱟ? ᱢᱤᱫ, ᱵᱟᱨ, ᱯᱮ, ᱯᱩᱱ, ᱢᱚᱬᱮ, ᱢᱚᱬᱮ ᱛᱟᱞᱟ ᱢᱮᱱᱟᱜᱼᱟ, ᱢᱚᱬᱮ ᱯᱷᱞᱳᱨ᱾ ᱛᱚ ᱟᱞᱮ ᱞᱟᱦᱟ ᱥᱮᱫ ᱞᱮ ᱢᱚᱦᱰᱟᱣ ᱠᱟᱱᱟ, ᱟᱫᱚ ᱴᱨᱮᱱ ᱞᱮ ᱯᱟᱸᱡᱟᱭᱮᱫᱟ᱾ ᱤᱧᱟᱹᱜ ᱫᱚ ᱵᱤᱥᱮᱥ ᱠᱟᱨ ᱱᱚᱝᱠᱟᱱ ᱵᱷᱤᱰᱤᱭᱳ ᱧᱮᱞᱮᱫ ᱠᱟᱱ ᱜᱮᱭᱟ ᱯᱮ, ᱱᱚᱝᱠᱟᱱ ᱵᱷᱤᱰᱤᱭᱳ ᱵᱟᱝ ᱦᱤᱡᱩᱜ ᱠᱟᱱᱟ, ᱢᱮᱱᱠᱷᱟᱱ ᱛᱤᱦᱤᱧ ᱫᱚ ᱟᱭᱢᱟ ᱫᱤᱱ ᱯᱚᱨᱮ ᱵᱞᱚᱜ ᱥᱩᱴ ᱦᱩᱭᱩᱜ ᱠᱟᱱᱟ᱾ ᱤᱧᱟᱹᱜ ᱵᱷᱤᱰᱤᱭᱳ ᱵᱟᱲᱟᱭ ᱜᱮᱭᱟ ᱯᱮ ᱥᱟᱱᱟᱢ ᱦᱚᱲ ᱜᱮ, ᱡᱟᱦᱟᱸ ᱫᱚ ᱰᱚᱠᱩᱢᱮᱱᱴᱟᱨᱤ ᱵᱟᱨᱮᱛᱮ ᱵᱷᱤᱰᱤᱭᱳ ᱛᱟᱦᱮᱱ ᱠᱟᱱᱟ᱾ ᱛᱤᱦᱤᱧ ᱫᱚ ᱵᱷᱤᱰᱤᱭᱳ ᱛᱷᱚᱲᱟ ᱴᱨᱟᱭ ᱦᱩᱭᱩᱜ ᱠᱟᱱᱟ, ᱞᱚᱝ ᱵᱞᱚᱜ ᱵᱷᱤᱰᱤᱭᱳ᱾ ᱴᱷᱤᱠ ᱜᱮᱭᱟ, ᱛᱚᱵᱮ ᱚᱸᱰᱮ ᱯᱮ ᱧᱮᱞ ᱫᱟᱲᱮᱭᱟᱜ ᱠᱟᱱᱟ ᱢᱤᱫᱴᱮᱱ ᱡᱟᱦᱟᱸ ᱫᱚ ᱴᱨᱮᱱ ᱵᱚᱦᱚᱜ ᱢᱤᱫᱴᱮᱱ ᱠᱚ ᱦᱟᱭᱞᱟᱭᱤᱴ ᱢᱟᱱᱮ ᱵᱮᱱᱟᱣ ᱠᱟᱛᱮ ᱠᱚ ᱩᱫᱩᱜ ᱦᱚᱪᱚ ᱟᱠᱟᱫᱼᱟ᱾ ᱦᱟᱱᱮ ᱦᱟᱱᱮ ᱵᱮᱱᱟᱣ ᱠᱟᱛᱮ ᱱᱚᱝᱠᱟ ᱛᱮᱯᱮ ᱧᱮᱞ ᱫᱟᱲᱮᱭᱟᱜ ᱠᱟᱱᱟ ᱞᱟᱹᱴᱩ ᱞᱟᱹᱴᱩ ᱧᱮᱞ ᱦᱟᱛᱟᱲ ᱛᱚ ᱦᱟᱱᱮ ᱦᱟᱸᱰᱮ ᱦᱟᱣᱲᱟ ᱵᱨᱤᱡᱽ ᱯᱮ ᱧᱮᱞᱮᱫ ᱠᱟᱱ, ᱞᱟᱹᱭᱟᱫ ᱯᱮ ᱛᱟᱦᱮᱱᱟ ᱡᱟᱦᱟᱸ ᱦᱟᱣᱲᱟ ᱵᱨᱤᱡᱽ, ᱦᱟᱱᱮ ᱡᱟᱦᱟᱸ ᱫᱚ ᱦᱟᱱᱮ ᱡᱟᱦᱟᱸ ᱥᱴᱤᱞ ᱛᱮ ᱵᱮᱱᱟᱣ ᱟᱠᱟᱱ ᱦᱟᱱᱮ ᱦᱟᱣᱲᱟ, ᱚᱱᱟ ᱫᱚ ᱠᱟᱱᱟ ᱦᱟᱣᱲᱟ ᱵᱨᱤᱡᱽ᱾ ᱴᱷᱤᱠ ᱜᱮᱭᱟ, ᱛᱚ ᱟᱞᱮ ᱥᱴᱮᱥᱚᱱ ᱵᱷᱤᱛᱨᱤ ᱠᱷᱚᱱ ᱱᱚᱛᱮ ᱵᱟᱦᱨᱮ ᱞᱮ ᱦᱮᱡ ᱟᱠᱟᱱᱟ᱾ ᱱᱚᱸᱰᱮ ᱠᱷᱚᱱ ᱜᱮ ᱦᱟᱣᱲᱟ ᱵᱨᱤᱡᱽ ᱧᱮᱞ ᱧᱟᱢᱚᱜ ᱠᱟᱱᱟ᱾ ᱪᱟᱞᱟᱜ ᱨᱮᱱᱟᱜ ᱥᱚᱢᱚᱭ ᱵᱟᱹᱱᱩᱜᱼᱟ, ᱡᱟᱦᱟᱸ ᱫᱚ ᱟᱞᱮ ᱴᱨᱮᱱ ᱨᱮᱱᱟᱜ ᱛᱷᱚᱲᱟ ᱤᱭᱟᱹ ᱠᱟᱱᱟ, ᱛᱚ ᱥᱚᱢᱚᱭ ᱪᱟᱞᱟᱜ ᱨᱮᱱᱟᱜ ᱵᱟᱹᱱᱩᱜᱼᱟ, ᱛᱚ ᱵᱟᱹᱧ ᱩᱫᱩᱜ ᱫᱟᱲᱮᱭᱟᱯᱮ ᱠᱟᱱᱟ᱾ ᱱᱚᱸᱰᱮ ᱠᱷᱚᱱ ᱜᱮ ᱧᱮᱞ ᱯᱮ, ᱦᱟᱱᱮ ᱦᱟᱸᱰᱮ ᱧᱮᱞ ᱧᱟᱢᱚᱜ ᱠᱟᱱᱟ, ᱚᱱᱟ ᱫᱚ ᱦᱟᱣᱲᱟ ᱵᱨᱤᱡᱽ ᱠᱟᱱᱟ᱾ ᱦᱟᱣᱲᱟ ᱵᱨᱤᱡᱽ ᱡᱟᱦᱟᱸ ᱫᱚᱵᱚᱱ ᱯᱟᱲᱦᱟᱣ ᱠᱟᱱᱟ, ᱤᱛᱤᱦᱟᱥ ᱠᱚᱨᱮ ᱚᱞ ᱦᱮᱱᱟᱜᱼᱟ, ᱚᱱᱟ ᱦᱟᱣᱲᱟ ᱵᱨᱤᱡᱽ ᱠᱟᱱ ᱜᱮᱭᱟ᱾ ᱱᱚᱝᱠᱟ ᱛᱚ ᱜᱟᱛᱮ ᱠᱚ ᱚᱱᱠᱟ ᱦᱮᱱᱟᱜᱼᱟ ᱦᱟᱣᱲᱟ ᱥᱴᱮᱥᱚᱱ, ᱡᱟᱦᱟᱸ ᱫᱚ ᱪᱮᱫ ᱠᱚ ᱚᱲᱟᱜ ᱠᱟᱱᱟ ᱵᱩᱡᱷᱟᱹᱣ ᱵᱟᱝ ᱧᱟᱢᱚᱜ ᱠᱟᱱᱟ᱾ ᱛᱚ ᱞᱟᱹᱴᱩ ᱞᱟᱹᱴᱩ ᱚᱲᱟᱜ ᱦᱮᱱᱟᱜᱼᱟ ᱱᱚᱝᱠᱟᱛᱮ ᱥᱟᱭᱤᱰ ᱥᱟᱭᱤᱰ ᱛᱮ᱾ ᱟᱞᱮ ᱱᱤᱛᱚᱜ ᱰᱟᱦᱟᱨ ᱰᱟᱦᱟᱨ ᱛᱮᱞᱮ ᱪᱟᱞᱟᱜ ᱠᱟᱱᱟ ᱟᱞᱮᱭᱟᱜ ᱡᱟᱦᱟᱸ ᱨᱮ ᱟᱞᱮ ᱪᱟᱞᱟᱜ ᱦᱩᱭᱩᱜ ᱛᱟᱞᱮᱭᱟ᱾ ᱱᱚᱝᱠᱟᱛᱮ ᱪᱮᱫ ᱠᱟᱱᱟ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱛᱚ ᱟᱞᱮ ᱞᱮ ᱪᱟᱞᱟᱜ ᱠᱟᱱᱟ ᱱᱤᱛᱚᱜ ᱡᱟᱦᱟᱸ ᱨᱮ ᱟᱞᱮᱭᱟᱜ ᱚᱠᱟ ᱱᱚᱢᱵᱚᱨ ᱨᱮ, ᱛᱚ ᱱᱤᱛᱚᱜ ᱟᱞᱮ ᱞᱮ ᱪᱟᱞᱟᱜ ᱠᱟᱱᱟ ᱟᱞᱮ ᱡᱟᱦᱟᱸ ᱟᱲᱮ ᱨᱮ ᱟᱞᱮᱭᱟᱜ ᱴᱨᱮᱱ ᱦᱤᱡᱩᱜᱼᱟ, ᱡᱟᱦᱟᱸ ᱯᱟᱥᱴᱟ ᱨᱮ, ᱛᱚ ᱚᱱᱟ ᱥᱟᱭᱤᱰ ᱞᱮ ᱪᱟᱞᱟᱜ ᱠᱟᱱᱟ᱾ ᱛᱚ ᱚᱱᱠᱟᱛᱮ ᱱᱚᱝᱠᱟ ᱯᱮ ᱧᱮᱞ ᱫᱟᱲᱮᱭᱟᱜ ᱠᱟᱱᱟ ᱞᱟᱹᱴᱩ ᱞᱟᱹᱴᱩ ᱟᱨᱟᱜ ᱟᱨᱟᱜ ᱠᱟᱞᱟᱨ ᱠᱟᱛᱮ ᱚᱲᱟᱜ ᱦᱮᱱᱟᱜᱼᱟ ᱚᱱᱠᱟᱛᱮ᱾ ᱟᱨ ᱱᱤᱭᱟᱹ ᱫᱚ ᱱᱩᱠᱩ ᱫᱚ ᱥᱟᱢᱟᱱ ᱠᱚᱠᱚ ᱤᱫᱤ ᱵᱟᱲᱟᱭᱮᱫᱟ, ᱠᱩᱞᱤ ᱠᱚ ᱠᱟᱱᱟ ᱠᱚ᱾ ᱛᱚ ᱟᱞᱮ ᱚᱠᱟ ᱛᱮᱞᱮ ᱪᱟᱞᱟᱜ ᱠᱟᱱᱟ, ᱠᱚᱱᱯᱷᱤᱭᱩᱡᱽ ᱪᱟᱵᱟᱣ ᱠᱟᱱᱟᱞᱮ ᱚᱠᱟ ᱥᱮᱫ ᱠᱟᱛᱮ ᱪᱟᱞᱟᱜ ᱦᱩᱭᱩᱜ ᱛᱟᱞᱮᱭᱟ᱾ ᱛᱚ ᱟᱞᱮ ᱱᱤᱛᱚᱜ ᱱᱚᱝᱠᱟ ᱛᱮᱞᱮ ᱪᱟᱞᱟᱜ ᱠᱟᱱᱟ᱾ ᱫᱟᱲᱮᱭᱟᱜ ᱠᱟᱱᱟ ᱯᱮ ᱡᱟᱦᱟᱸ ᱞᱟᱦᱟ ᱡᱟᱦᱟᱸ ᱦᱟᱣᱲᱟ ᱥᱴᱮᱥᱚᱱ ᱪᱮᱫ ᱞᱮᱠᱟ ᱛᱟᱦᱮᱸ ᱠᱟᱱᱟ, ᱱᱤᱛᱚᱜ ᱪᱮᱫ ᱞᱮᱠᱟ ᱦᱮᱱᱟᱜᱼᱟ, ᱚᱱᱟ ᱨᱮᱱᱟᱜ ᱯᱩᱨᱟᱹ ᱰᱤᱴᱮᱞᱥ ᱱᱚᱝᱠᱟᱛᱮ ᱚᱱᱟ ᱯᱷᱳᱴᱳ ᱠᱚ ᱠᱮᱯᱪᱟᱨ ᱠᱟᱛᱮ ᱠᱚ ᱫᱚᱦᱚ ᱠᱟᱜᱼᱟ᱾ ᱱᱤᱝᱠᱟᱛᱮ ᱚᱱᱠᱟᱛᱮ ᱯᱩᱨᱟᱹ ᱵᱮᱲᱦᱟᱭ ᱛᱮᱠᱚ ᱚᱱᱟ ᱠᱚ ᱞᱟᱜᱟᱣ ᱠᱟᱫᱟ᱾ ᱱᱤᱝᱠᱟᱛᱮ ᱱᱚᱝᱠᱟᱛᱮ ᱦᱮᱱᱟᱜᱼᱟ, ᱦᱟᱱᱮ ᱚᱱᱟ ᱪᱚᱴ ᱪᱚᱴ ᱦᱮᱱᱟᱜᱼᱟ, ᱡᱟᱦᱟᱸ ᱫᱚ ᱤᱛᱤᱦᱟᱥ ᱠᱚᱨᱮ ᱵᱚᱱ ᱧᱮᱞ ᱵᱟᱲᱟᱭᱮᱫᱟ, ᱚᱱᱟ ᱠᱚ ᱯᱷᱳᱴᱳ ᱱᱚᱰᱮ ᱞᱟᱜᱟᱣ ᱦᱩᱭ ᱠᱟᱱᱟ᱾ ᱛᱚ ᱱᱚᱰᱮ ᱡᱚᱛᱚ ᱜᱮ ᱟᱹᱰᱤ ᱢᱮᱦᱮᱝᱜᱟ ᱜᱮᱭᱟ ᱥᱟᱢᱟᱱ᱾ ᱛᱚ ᱤᱧ ᱪᱟᱞᱟᱜ ᱠᱟᱱᱟ ᱱᱚᱰᱮ ᱛᱷᱚᱲᱟ ᱜᱟᱱ ᱨᱮᱸᱜᱮᱡ ᱠᱟᱱᱟ, ᱛᱚ ᱡᱚᱛᱚ ᱜᱮ ᱟᱹᱰᱤ ᱢᱮᱦᱮᱝᱜᱟ ᱜᱮᱭᱟ᱾ ᱛᱚ ᱚᱱᱟᱛᱮ ᱧᱮᱞ ᱫᱟ ᱪᱮᱫ ᱡᱚᱢᱟᱜ ᱧᱟᱢᱚᱜ ᱠᱟᱱᱟ, ᱛᱚ ᱪᱟᱞᱟᱜ ᱠᱟᱱᱟ ᱚᱸᱰᱮ ᱠᱤᱨᱤᱧᱟ, ᱠᱤᱨᱤᱧ ᱠᱟᱛᱮ ᱡᱚᱢ ᱪᱮᱫ ᱡᱚᱢᱟᱜ ᱦᱮᱱᱟᱜᱼᱟ᱾ ᱴᱷᱤᱠ ᱜᱮᱭᱟ, ᱱᱚᱰᱮ ᱠᱟᱱᱟ ᱢᱤᱫᱴᱮᱡ ᱫᱚᱠᱟᱱ ᱨᱮ, ᱥᱴᱮᱥᱚᱱ ᱨᱮᱜᱮ᱾ ᱛᱚ ᱱᱚᱰᱮ ᱡᱚᱢᱟᱜ ᱧᱮᱞ ᱦᱩᱭᱩᱜᱼᱟ, ᱱᱚᱝᱠᱟᱛᱮ ᱢᱚᱡᱽ ᱢᱚᱡᱽ ᱡᱚᱢᱟᱜ ᱦᱮᱱᱟᱜᱼᱟ, ᱧᱮᱞ ᱫᱟᱲᱮᱭᱟᱜ ᱠᱟᱱᱟ ᱯᱮ ᱚᱱᱠᱟᱛᱮ᱾ ᱪᱮᱦᱨᱟ ᱪᱮᱦᱨᱟ ᱡᱚᱢᱟᱜ ᱦᱮᱱᱟᱜᱼᱟ ᱱᱚᱝᱠᱟᱛᱮ᱾ ᱱᱚᱰᱮ ᱠᱚ ᱠᱤᱨᱤᱧ ᱮᱫᱟ ᱱᱚᱝᱠᱟᱛᱮ, ᱚᱱᱠᱟᱛᱮ ᱫᱟᱹᱦᱤ ᱠᱚ ᱦᱮᱱᱟᱜᱼᱟ, ᱤᱭᱟᱹ ᱠᱚ ᱦᱮᱱᱟᱜᱼᱟ᱾ तो ये एक ब्रेड दीजिए तो। ये कितना करके? ये वाला? 45। 45। दीजिए एक और एक ठो। ᱛᱚ ᱚᱱᱟ ᱦᱟᱛᱟᱣ ᱦᱩᱭᱩᱜᱼᱟ ᱢᱤᱫᱴᱮᱱ ᱵᱨᱮᱰ᱾ ᱡᱚᱛᱚ ᱜᱮ ᱟᱹᱰᱤ ᱢᱮᱦᱮᱝᱜᱟ ᱜᱮᱭᱟ ᱱᱚᱰᱮ, ᱧᱮᱞ ᱫᱟᱲᱮᱭᱟᱜ ᱠᱟᱱᱟ ᱯᱮ᱾ ᱦᱟᱱᱟ ᱵᱨᱮᱰ ᱦᱟᱛᱟᱣ ᱦᱩᱭᱱᱟ᱾ ᱱᱚᱜᱼᱚᱭ ᱱᱤᱭᱟᱹ ᱤᱫᱤ, ᱨᱮᱸᱜᱮᱡ ᱠᱟᱱᱟ, ᱟᱨ ᱪᱮᱫ ᱮᱢ ᱪᱤᱠᱟᱹ ᱫᱟᱲᱮᱭᱟᱜᱼᱟ, ᱦᱮᱸ ᱵᱟᱝ? ᱛᱚ ᱴᱟᱭᱤᱢ, ᱟᱯᱮ ᱴᱟᱭᱤᱢ ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱤᱱᱟᱹᱜ ᱵᱟᱡᱟᱜ ᱠᱟᱱᱟ? 2ᱴᱟ 49 ᱦᱩᱭᱩᱜ ᱠᱟᱱᱟ, ᱞᱟᱜᱽᱵᱷᱟᱜᱽ 3ᱴᱟ ᱵᱟᱡᱟᱜ ᱠᱟᱱᱟ᱾ ᱟᱞᱮ 11ᱴᱟ ᱠᱷᱚᱱ ᱞᱮ ᱫᱩᱲᱩᱵ ᱠᱟᱱᱟ ᱮᱱᱟᱝ ᱠᱷᱚᱱ᱾ ᱛᱚ ᱱᱚᱰᱮ ᱦᱟᱣᱲᱟ ᱨᱮᱜᱮ ᱦᱮᱱᱟᱜ ᱞᱮᱭᱟ ᱱᱤᱛ ᱦᱚᱸ᱾ ᱛᱚ ᱮᱱᱟᱝ ᱠᱷᱚᱱ ᱫᱩᱲᱩᱵ ᱫᱩᱲᱩᱵ ᱛᱮ ᱟᱹᱲᱤᱥ ᱪᱟᱵᱟᱣ ᱠᱟᱱᱟ᱾ ᱟᱨ ᱡᱟᱦᱟᱸ ᱴᱤᱢ ᱠᱚ ᱦᱮᱱᱟᱜ ᱠᱚᱣᱟ, ᱩᱱᱠᱩ ᱨᱮᱸᱜᱮᱡ ᱛᱮᱠᱚ ᱪᱟᱵᱟ ᱪᱟᱵᱟᱣ ᱠᱟᱱᱟ᱾ ᱟᱫᱚ ᱪᱮᱫ ᱮᱢ ᱢᱮᱱᱟ, ᱴᱨᱮᱱ ᱨᱮᱱᱟᱜ 4:30 ᱵᱟᱡᱮ ᱴᱨᱮᱱ ᱦᱮᱱᱟᱜᱼᱟ, ᱡᱟᱦᱟᱸ ᱦᱟᱣᱲᱟ ᱥᱴᱮᱥᱚᱱ ᱠᱷᱚᱱ ᱥᱤᱞᱤᱜᱩᱲᱤ NJP ᱫᱷᱟᱹᱨᱤᱡ᱾ ᱛᱚ ᱮᱱᱟᱝ ᱠᱷᱚᱱ ᱞᱮ ᱫᱩᱲᱩᱵ ᱪᱟᱵᱟᱣ ᱠᱟᱱᱟ᱾ ᱟᱫᱚ ᱴᱤᱢ ᱛᱟᱭᱚᱢ ᱥᱮᱫ ᱨᱮᱠᱚ ᱫᱩᱲᱩᱵ ᱵᱟᱲᱟᱣ ᱠᱟᱱᱟ᱾ ᱛᱚ ᱟᱞᱮ ᱱᱚᱰᱮ ᱞᱮ ᱡᱤᱨᱟᱹᱣ ᱠᱟᱱᱟ᱾ ᱧᱮᱞ ᱫᱟᱲᱮᱭᱟᱞᱮ ᱠᱟᱱᱟ ᱯᱮ᱾ ᱫᱩᱲᱩᱵ ᱫᱩᱲᱩᱵ ᱛᱮᱞᱮ ᱞᱟᱸᱜᱟ ᱪᱟᱵᱟᱣ ᱠᱟᱱᱟ ᱱᱤᱛᱚᱜ᱾ ᱟᱨ ᱪᱮᱫ ᱮᱢ ᱪᱤᱠᱟᱹ ᱫᱟᱲᱮᱭᱟᱜᱼᱟ? ᱦᱟᱱᱛᱮ ᱫᱚ ᱪᱟᱞᱟᱜ ᱦᱚᱸ ᱵᱟᱝ ᱜᱟᱱᱚᱜ ᱠᱟᱱᱟ, ᱪᱮᱫᱟᱜ ᱥᱮ ᱱᱤᱭᱟᱹ ᱮᱞᱟᱠᱟ ᱨᱮ ᱟᱞᱮ ᱨᱮᱱ ᱡᱟᱦᱟᱸ ᱴᱤᱢ ᱠᱚ ᱦᱮᱡ ᱵᱟᱲᱟᱣ ᱠᱟᱱᱟ, ᱱᱟᱣᱟ ᱜᱮᱭᱟ ᱠᱚ᱾ ᱟᱫᱚ ᱪᱟᱞᱟᱣ ᱵᱟᱲᱟ ᱦᱮᱡ ᱱᱟᱠᱚ ᱡᱚᱢ ᱧᱩ ᱦᱟᱱᱛᱮ ᱱᱟᱛᱮ ᱦᱳᱴᱮᱞ ᱠᱚᱨᱮ ᱠᱷᱚᱱ, ᱟᱨ ᱱᱤᱭᱟᱹ ᱠᱚᱨᱮ ᱡᱟᱦᱟᱸ ᱫᱚᱠᱟᱱ ᱦᱮᱱᱟᱜᱼᱟ, ᱚᱱᱟ ᱠᱚᱨᱮ ᱡᱚᱢ ᱦᱩᱭᱱᱟ᱾ ᱵᱚᱱ ᱠᱚ, ᱵᱨᱮᱰ ᱠᱚ ᱟᱹᱜᱩ ᱠᱟᱛᱮ ᱡᱚᱢ ᱦᱩᱭᱱᱟ᱾ ᱛᱚ ᱴᱟᱭᱤᱢ ᱯᱮ ᱧᱮᱞ ᱫᱟᱲᱮᱭᱟᱜ ᱠᱟᱱᱟ, ᱤᱧ ᱞᱟᱹᱭᱟᱫ ᱯᱮᱭᱟ, ᱟᱨ ᱮᱱᱟᱱ ᱞᱮ ᱩᱰᱩᱠ ᱞᱮᱱᱟ, ᱥᱮᱛᱟᱜ 4 ᱵᱟᱡᱮ ᱨᱮᱞᱮ ᱩᱰᱩᱠ ᱞᱮᱱᱟ᱾ ᱟᱨ ᱱᱤᱛᱚᱜ ᱵᱟᱡᱟᱜ ᱠᱟᱱᱟ, 3ᱴᱟ ᱵᱟᱡᱟᱜ ᱠᱟᱱᱟ, ᱱᱤᱛ ᱦᱚᱸ ᱱᱚᱸᱰᱮ ᱜᱮ ᱦᱮᱱᱟᱜ ᱞᱮᱭᱟ᱾ ᱛᱚ ᱵᱩᱡᱷᱟᱹᱣ ᱫᱟᱲᱮᱭᱟᱜ ᱠᱟᱱᱟ, ᱟᱨᱦᱚᱸ ᱟᱞᱮ ᱪᱟᱞᱟᱜ, ᱥᱤᱞᱤᱜᱩᱲᱤ ᱪᱟᱞᱟᱜ ᱞᱟᱹᱜᱤᱫ ᱛᱮ, ᱟᱞᱮᱭᱟᱜ ᱵᱟᱝᱜᱟᱞ ᱪᱟᱞᱟᱜ ᱞᱟᱹᱜᱤᱫ ᱛᱮ ᱢᱤᱫ ᱫᱤᱱ ᱞᱟᱜᱟᱣ ᱟᱞᱮᱭᱟ᱾ ᱛᱚ ᱵᱩᱡᱷᱟᱹᱣ ᱫᱟᱲᱮᱭᱟᱜ ᱠᱟᱱ ᱜᱮᱭᱟ ᱛᱤᱱᱟᱹᱜ ᱜᱷᱟᱹᱲᱤᱡ ᱥᱚᱢᱚᱭ ᱞᱟᱜᱟᱜᱼᱟ᱾ ᱟᱨᱚ ᱟᱨ ᱢᱤᱫ ᱵᱷᱤᱰᱤᱭᱳ ᱨᱮ ᱞᱟᱜᱟᱣ ᱛᱟᱦᱮᱱ ᱛᱟᱵᱚᱱ ᱯᱮ, ᱟᱱᱛᱤᱢ ᱫᱷᱟᱹᱨᱤᱡ ᱧᱮᱞ ᱛᱟᱵᱚᱱ ᱯᱮ ᱵᱷᱤᱰᱤᱭᱳ᱾ ᱟᱨ ᱛᱚᱵᱮ ᱵᱷᱤᱰᱤᱭᱳ ᱫᱚ ᱟᱱᱛᱤᱢ ᱫᱷᱟᱹᱨᱤᱡ ᱛᱟᱦᱮᱱ ᱯᱮ, ᱵᱤᱱᱟ ᱥᱠᱤᱯ ᱠᱟᱛᱮ᱾ ᱡᱩᱫᱤ ᱟᱨ ᱵᱷᱤᱰᱤᱭᱳ ᱠᱩᱥᱤᱭᱟᱜ ᱠᱷᱟᱡ ᱵᱷᱤᱰᱤᱭᱳ ᱞᱟᱭᱤᱠ ᱟᱨ ᱥᱮᱭᱟᱨ ᱛᱟᱵᱚᱱ ᱯᱮ᱾ ᱛᱚ ᱟᱨ ᱱᱚᱰᱮ ᱪᱮᱫ ᱤᱧ ᱩᱫᱩᱜ ᱟᱯᱮᱭᱟ ᱛᱮᱦᱮᱧᱟᱜ ᱨᱮᱱᱟᱜ ᱱᱚᱝᱠᱟᱱ ᱜᱮ᱾ ᱥᱮᱛᱟᱜ ᱮᱱᱟ᱾ 1:12, 1:12 ᱦᱩᱭᱩᱜ ᱠᱟᱱᱟ᱾ ᱟᱹᱰᱤ ᱡᱟᱛᱨᱟ ᱟᱞᱮ ᱛᱤᱭᱟᱹᱜ ᱠᱮᱫᱟ᱾ ᱛᱚ ᱱᱤᱛᱚᱜ ᱫᱚ ᱧᱤᱫᱟᱹ ᱜᱮᱭᱟ᱾ ᱱᱤᱛᱚᱜ ᱦᱮᱱᱟᱜ ᱞᱮᱭᱟ ᱱᱤᱭᱩ ᱡᱟᱞᱯᱟᱭᱜᱩᱲᱤ ᱥᱴᱮᱥᱚᱱ ᱡᱚᱝᱥᱚᱱ᱾ ᱛᱤᱭᱟᱹᱜ ᱟᱨ ᱢᱤᱫ ᱜᱷᱟᱹᱲᱤᱡ ᱠᱷᱟᱡ ᱜᱮ, ᱟᱫᱷᱟ ᱜᱷᱚᱱᱴᱟ ᱨᱮ᱾ ᱛᱚ ᱩᱫᱩᱜ ᱟᱯᱮ ᱯᱟᱥᱮ᱾ ᱛᱚ ᱡᱟᱹᱯᱤᱫ ᱫᱚ ᱟᱹᱰᱤ ᱱᱟᱯᱟᱭ ᱜᱮ ᱦᱩᱭᱱᱟ᱾ ᱛᱚ ᱧᱤᱫᱟᱹ ᱢᱚᱡᱽ ᱛᱮ ᱵᱷᱤᱰᱤᱭᱳ ᱥᱩᱴ ᱵᱟᱝ ᱦᱩᱭ ᱞᱮᱱᱟ, ᱪᱮᱫᱟᱜ ᱥᱮ ᱟᱹᱰᱤ ᱵᱷᱤᱲ ᱛᱟᱦᱮᱸ ᱠᱟᱱᱟ, ᱵᱟᱝ ᱛᱟᱦᱮᱸ ᱠᱟᱱᱟ᱾ ᱚᱱᱟᱛᱮ ᱪᱟᱨᱡᱽ ᱠᱟᱛᱮ ᱱᱤᱛᱚᱜ ᱵᱮᱨᱮᱫ ᱠᱟᱛᱮ ᱱᱤᱛᱚᱜ ᱥᱩᱴ ᱮᱫ ᱛᱟᱵᱚᱱᱟ᱾ ᱩᱫᱩᱜ ᱫᱟᱲᱮᱭᱟᱜ ᱯᱮᱭᱟ ᱚᱱᱟ ᱨᱟᱥᱛᱟ ᱨᱮ ᱡᱮ ᱪᱮᱫ ᱠᱚ᱾ ᱛᱚ ᱚᱸᱰᱮ ᱥᱟᱯᱷᱟ ᱦᱩᱭᱱᱟ ᱯᱷᱨᱮᱥ ᱥᱮᱛᱟᱜ ᱠᱟᱛᱮ ᱱᱤᱛᱚᱜ ᱱᱟᱡᱟᱨᱟ ᱧᱮᱞ ᱧᱮᱞ ᱛᱮ᱾ ᱛᱚ ᱩᱫᱩᱜ ᱫᱟᱲᱮᱭᱟᱜ ᱯᱮᱭᱟ ᱡᱚᱛᱚ ᱱᱚᱝᱠᱟ ᱧᱤᱫᱟᱹ᱾ ᱪᱮᱫᱟᱜ ᱥᱮ ᱟᱹᱰᱤ ᱵᱷᱤᱲ ᱛᱟᱦᱮᱸ ᱠᱟᱱᱟ, ᱠᱟᱨᱚᱱ ᱛᱮᱢᱚᱱ ᱛᱟᱦᱮᱸ ᱠᱟᱱᱟ, ᱛᱮᱢᱚᱱ ᱫᱟᱲᱮᱭᱟᱜ᱾ ᱴᱷᱤᱠ ᱜᱮᱭᱟ, ᱯᱚᱨᱮ ᱯᱮ ᱠᱟᱛᱷᱟ ᱦᱩᱭᱩᱜᱼᱟ᱾ पैसा कमाया नहीं। ᱛᱚ ᱯᱷᱟᱭᱱᱟᱞᱤ ᱫᱚᱥᱛᱚ, ᱪᱮᱫ ᱠᱮᱫᱟᱞᱮ ᱯᱷᱟᱭᱱᱟᱞᱤ, ᱟᱞᱮ ᱵᱚᱥ ᱥᱟᱵ ᱞᱟᱜᱟᱣ ᱞᱮᱭᱟ, ᱵᱟᱝᱠᱷᱟᱱ ᱫᱚ ᱟᱨ ᱱᱚᱰᱮ ᱠᱷᱚᱱ ᱴᱨᱮᱱ ᱦᱮᱱᱟᱜᱼᱟ, ᱪᱟᱞᱟᱜ ᱟᱞᱮ ᱱᱚᱰᱮ ᱠᱷᱚᱱ ᱴᱨᱮᱱ ᱛᱮ ᱪᱟᱞᱟᱣ ᱫᱟᱲᱮᱭᱟᱜᱼᱟ ᱞᱮ ᱯᱷᱮᱰ ᱧᱚᱜ᱾ ᱛᱚᱵᱮ ᱧᱮᱞᱮᱫ ᱠᱟᱱ ᱪᱮᱫ ᱛᱮᱞᱮ ᱪᱟᱞᱟᱜ ᱠᱟᱱᱟ, ᱴᱷᱤᱠ ᱜᱮᱭᱟ᱾ ᱚᱸᱰᱮ ᱯᱮ ᱧᱮᱞ ᱫᱟᱲᱮᱭᱟᱜ ᱠᱟᱱᱟ, ᱧᱤᱫᱟᱹ ᱦᱤᱡᱩᱜ ᱥᱚᱢᱚᱭ ᱨᱮ ᱩᱱᱤ ᱪᱤᱠᱟᱹᱭᱮᱱᱟ, ᱦᱤᱡᱩᱜ ᱦᱤᱡᱩᱜ ᱛᱮ ᱮᱴᱟᱜ ᱦᱚᱲᱟᱜ ᱤᱭᱟᱹ ᱨᱮ ᱫᱩᱲᱩᱵ ᱠᱟᱱ ᱛᱟᱦᱮᱱᱟ᱾ ᱚ, ᱢᱟᱱᱮ, ᱟᱫᱚ ᱩᱱᱤ ᱡᱚᱦᱟᱨ ᱠᱚᱨᱮ ᱪᱤᱠᱟᱹᱜ ᱠᱟᱱ, ᱚᱱᱟ ᱪᱤᱠᱟᱹᱣ ᱠᱟᱱᱟ, ᱱᱚᱜᱼᱚᱭ ᱯᱮ ᱧᱮᱞ ᱯᱮ, ᱯᱷᱩᱞᱟᱹᱣ ᱠᱟᱱ ᱛᱟᱭᱟ᱾ ᱵᱮᱜᱽ ᱨᱮ ᱪᱮᱫ ᱫᱚᱦᱚ ᱠᱟᱜ? ᱵᱮᱜᱽ ᱨᱮ ᱡᱚᱥ ᱠᱟᱱ ᱛᱟᱭᱟ᱾ ᱜᱟᱛᱮ ᱠᱚ, ᱛᱚ ᱱᱤᱛᱚᱜ ᱟᱞᱮ ᱟᱵᱟᱨ ᱴᱨᱮᱱ ᱞᱮ ᱥᱟᱵᱟ᱾ ᱱᱤᱛᱚᱜ ᱧᱤᱫᱟᱹᱭᱮᱱᱟ, ᱛᱚ ᱱᱤᱛᱚᱜ ᱵᱟᱡᱟᱜ ᱠᱟᱱᱟ 1:30, ᱛᱚ ᱟᱞᱮᱭᱟᱜ ᱴᱨᱮᱱ ᱦᱮᱱᱟᱜᱼᱟ 4 ᱵᱟᱡᱮ᱾ ᱰᱮᱢᱩ ᱴᱨᱮᱱ ᱞᱮ ᱥᱟᱵᱟ᱾ ᱱᱤᱛᱚᱜ ᱵᱟᱥ ᱛᱮ ᱪᱟᱞᱟᱜ ᱤᱭᱟᱹ ᱧᱚᱜ ᱜᱮᱭᱟ, ᱱᱤᱛᱚᱜ ᱵᱟᱥ ᱵᱟᱝ ᱪᱟᱞᱟᱜ ᱠᱟᱱᱟ, ᱛᱚ ᱟᱵᱟᱨ ᱴᱨᱮᱱ ᱞᱮ ᱥᱟᱵᱟ ᱰᱮᱢᱩ ᱛᱮ, ᱩᱥᱟᱹᱨᱟ ᱞᱮ ᱪᱟᱞᱟᱣ ᱜᱚᱫᱚᱜᱼᱟ᱾ ᱚᱱᱟ ᱤᱭᱟᱹᱛᱮ ᱛᱷᱚᱲᱟ ᱟᱨᱦᱚᱸ ᱣᱮᱴ ᱞᱟᱜᱟᱣ ᱞᱮᱭᱟ᱾ ᱟᱞᱮᱭᱟᱜ ᱦᱮᱱᱟᱜᱼᱟ ᱡᱚᱝᱥᱚᱱ ᱠᱷᱚᱡ ᱦᱮᱱᱟᱜᱼᱟ᱾ ᱛᱚ ᱛᱟᱦᱞᱮ ᱨᱟᱠᱟᱵᱚᱜ ᱠᱟᱱᱟ ᱱᱚᱰᱮ ᱞᱤᱯᱷᱴ ᱛᱮ, ᱴᱷᱤᱠ ᱜᱮᱭᱟ, ᱱᱚᱝᱠᱟᱛᱮ ᱨᱟᱠᱟᱵᱚᱜ᱾ तब हम लोग कब मिलेंगे? आखिरी मुलाकात में क्या बोलना चाहोगे? आखिरी दिन क्या बोलना चाहोगे? ठीक है। कैसा? झूल झूल के। झूल झूल के। मैं तो पेट फैला के आराम से सो के आया हूँ। तो ये लोग झूल झूल के सो के आया हूँ। तो अभी कितने चलेंगे बोल के हम लोग अभी लिफ्ट से उठ रहे हैं। तो हम लोग यहाँ पे फाइनली इसमें चढ़ के अब जा रहे हैं घर। हाँ। सुकून मिल रहा है, बहुत सुकून। तो कितना काला हो गया था ना, अब इधर पे अच्छा लग रहा है। इधर आके देखिए, फिर से गोरा हो जाएगा। ये बोल रहा है कि ये लाइक करो, सब्सक्राइब काला हो गया था वहाँ पर रह रह के, तो अभी घर जाएगा आराम से और फ्रेश व्रेश करेगा, अच्छा खाना पीना पिएगा और फिर से गोरा हो जाएगा। ठीक है, ये तो हिल रहा है। तो अभी क्या कर रहा है रे? तो अभी हम लोग वहाँ से निकल चुके हैं। हम लोग का दूसरे ट्रेन पकड़ना है। अभी बस मिलने का संभव नहीं है, तो हम लोग का आज की प्रकृति का काम कर रहा है। हाँ। आज। तो मैं थोड़ा टीटी का भी थोड़ा एक्सपीरियंस ले रहा था, ट्राई कर रहा, इन लोगों से मजाक कर रहा था। तो अभी हम लोग का दूसरे जंक्शन से डेमू ट्रेन है, तो उसी को पकड़ के हम लोग सीधा घर। अभी ट्रेन नहीं है, टाइम कितना हो रहा है देख सकते हैं, 1:46 हो रहा है। तो ओ सॉरी, मेरा व्लॉग संताली में है ना, भूल गया था। आप प्लीज तो इन लोग, सॉरी। हाँ, ठीक है ब्रो। ᱱᱩᱠᱩ ᱠᱷᱟᱹᱛᱤᱨ ᱛᱮ ᱤᱧᱟᱹᱜ ᱵᱞᱚᱜ, ᱱᱩᱠᱩ ᱠᱷᱟᱹᱛᱤᱨ ᱛᱮ ᱥᱟᱱᱛᱟᱞᱤ ᱛᱮ, ᱦᱤᱱᱫᱤ ᱛᱮᱧ ᱫᱷᱩᱨᱟᱹᱣ ᱠᱟᱱ ᱛᱟᱦᱮᱱᱟ, ᱴᱷᱤᱠ ᱜᱮᱭᱟ? ᱛᱚ, हाँ? क्या, क्या? पे मिलते गाड़ी मिलने के बाद। ᱟᱯᱮ ᱞᱟᱭᱤᱠ ᱫᱟ, ᱥᱮᱭᱟᱨ ᱯᱮ, ᱟᱨ ᱢᱤᱫᱴᱮᱱ ᱡᱟᱦᱟᱱᱟᱜ ᱟᱯᱮᱭᱟᱜ ᱠᱚᱢᱮᱱᱴ ᱦᱚᱴᱚ ᱠᱟᱜ ᱯᱮ, ᱴᱷᱤᱠ ᱜᱮᱭᱟ? ᱦᱮᱸ᱾ ᱢᱚᱡᱽ ᱛᱮᱢ ᱦᱮᱡ ᱮᱱᱟ ᱛᱚ? ᱵᱟᱵᱟ, ᱱᱩᱭ ᱫᱚ ᱟᱹᱰᱤ ᱢᱚᱡᱽ ᱛᱮ ᱦᱮᱡ ᱠᱟᱱᱟ, ᱤᱧ ᱟᱨ ᱱᱩᱭ? ᱮᱠᱫᱚᱢ᱾ ᱟᱪᱪᱷᱟ, ᱱᱩᱭ ᱢᱮᱱ ᱫᱟᱠᱤᱱ ᱱᱩᱭ ᱫᱚ ᱟᱹᱰᱤ ᱢᱚᱡᱽ ᱛᱮ ᱦᱮᱡ ᱠᱟᱱᱟ, ᱟᱹᱰᱤ ᱮᱱᱡᱚᱭ ᱛᱮ, ᱢᱚᱡᱽ ᱛᱮ ᱜᱤᱛᱤᱡ ᱡᱟᱭᱜᱟᱭ ᱧᱟᱢ ᱠᱮᱫᱟ ᱵᱚᱞᱮ, ᱚᱱᱟᱜᱮ᱾ ᱟᱨ ᱠᱟᱴᱟ ᱛᱤᱞᱡᱩ ᱠᱟᱛᱮᱢ ᱜᱤᱛᱤᱡ ᱮᱱᱟ ᱛᱚ, ᱛᱮ ᱥᱮ ᱥᱤᱫᱷᱟᱹ ᱠᱟᱛᱮ? ᱦᱮᱸ? ᱦᱮᱸ? ᱪᱮᱫ ᱞᱮᱠᱟ? ᱪᱮᱫ ᱞᱮᱠᱟ? ᱛᱚ, ᱟᱨ ᱟᱯᱮ ᱢᱚᱡᱽ ᱛᱮ ᱛᱚ? ᱦᱟᱱᱮ᱾ ᱚ᱾ ᱟᱞᱮ ᱴᱨᱮᱱ ᱠᱷᱚᱱ ᱯᱷᱮᱰ ᱠᱟᱛᱮ ᱦᱮᱡ ᱮᱱᱟᱞᱮ ᱱᱚᱛᱮ, ᱛᱚ ᱱᱟᱥᱮᱭᱟᱜ ᱞᱮ ᱡᱤᱨᱟᱹᱣ ᱠᱟᱱᱟ ᱱᱚᱰᱮ, ᱪᱮᱫᱟᱜ ᱥᱮ ᱴᱨᱮᱱ ᱱᱤᱛ ᱨᱮ ᱵᱟᱝ, ᱟᱨ 3 ᱜᱷᱚᱱᱴᱟ ᱯᱚᱨᱮ ᱦᱮᱱᱟᱜ ᱛᱟᱞᱮᱭᱟ᱾ 4 ᱵᱟᱡᱮ᱾ ᱵᱚᱭᱦᱟ, ᱴᱨᱮᱱ ᱛᱤᱱᱟᱹᱜ ᱵᱟᱡᱮ ᱦᱮᱱᱟᱜ ᱛᱟᱵᱚᱱᱟ ᱱᱤᱛᱚᱜ? ᱚᱠᱟᱨᱮ? 4 ᱵᱟᱡᱮ᱾ ᱚᱠᱟᱴᱟᱜ ᱥᱴᱮᱥᱚᱱ ᱠᱷᱚᱱ? ᱡᱚᱝᱥᱚᱱ ᱨᱮ᱾ ᱦᱮᱸ, ᱡᱚᱝᱥᱚᱱ ᱠᱷᱚᱱ᱾ ᱛᱚ ᱯᱩᱨᱟᱹ ᱜᱚᱴᱟ ᱧᱤᱫᱟᱹ ᱴᱨᱟᱵᱷᱮᱞ ᱠᱟᱛᱮ ᱪᱮᱫ ᱞᱮᱠᱟ ᱵᱩᱡᱷᱟᱹᱣ ᱮᱱᱟ? ᱟᱹᱰᱤ ᱞᱟᱸᱜᱟ᱾ ᱟᱹᱰᱤ ᱞᱟᱸᱜᱟ? ᱢᱚᱡᱟ ᱜᱮ ᱞᱟᱸᱜᱟ, ᱞᱟᱸᱜᱟ᱾ ᱡᱟᱹᱯᱤᱫ ᱠᱚ ᱢᱚᱡᱽ ᱛᱮ ᱦᱩᱭᱱᱟ ᱛᱚ? ᱦᱮᱸ, ᱵᱟᱝ ᱦᱩᱭ ᱞᱮᱱᱟ, ᱤᱧ ᱫᱚ ᱟᱹᱰᱤ ᱠᱚᱥᱴᱚ ᱛᱮ ᱦᱮᱡ ᱠᱟᱱᱟ᱾ ᱦᱮᱸ᱾ ᱟᱨ ᱢᱮᱱ ᱢᱮ ᱠᱤ ᱥᱤᱴ ᱨᱮ ᱵᱟᱨᱭᱟ ᱠᱤᱱ, ᱦᱮᱸ᱾ ᱰᱚᱵᱚᱞ ᱠᱤᱱ ᱛᱟᱦᱮᱸ ᱠᱟᱱᱟ᱾ ᱦᱮᱸ᱾ ᱟᱨ ᱟᱢ? ᱟᱹᱰᱤ ᱵᱮᱥ᱾ ᱟᱪᱪᱷᱟ, ᱵᱮᱥ ᱜᱮᱛᱚ? ᱚ, ᱨᱚᱲ ᱠᱚ ᱤᱭᱟᱹ ᱪᱟᱵᱟᱣ ᱟᱠᱟᱱ ᱛᱟᱞᱮᱭᱟ ᱚᱱᱛᱮᱱᱟᱜ ᱫᱟᱜ ᱧᱩ ᱧᱩ ᱛᱮ᱾ हमारा बेड, हमारा बेड। काफी दिन के बाद, ᱚ, हमारा बेड। ᱠᱟᱯᱷᱤ ᱟᱭᱢᱟ ᱫᱤᱱ ᱯᱚᱨᱮ ᱛᱤᱦᱤᱧ ᱵᱚᱞᱮ ᱱᱤᱛᱚᱜ ᱠᱷᱚᱡ ᱚᱲᱟᱜ ᱨᱮ ᱜᱤᱛᱤᱡ, ᱟᱫᱚ ᱢᱚᱡᱽ ᱜᱮ ᱟᱹᱭᱠᱟᱹᱣᱟ᱾ ᱦᱮᱸ᱾ विजय भैया भी है यहाँ पे। हाँ। विजय भैया, थोड़ा आप लोग हाय बोल दीजिए ना। तो आप लोग को हम लोग का ये एनजेपी वाला व्लॉग अच्छा लगा हो तो आप प्लीज लाइक और ठीक है। शेयर और एक लाइक बोल दिया तो लाइक कर दिया, सब्सक्राइब कर दिया। ओके, वीडियो को ऑन करते हैं।